ᱡᱚᱦᱟᱨ ᱜᱮ ᱥᱟᱱᱟᱢ ᱠᱚ, ᱟᱹᱞᱤᱧ ᱜᱮ ᱞᱚᱠᱷᱢᱚᱬ ᱠᱤᱥᱠᱩ, ᱥᱟᱱᱛᱟᱲᱤ ᱰᱤᱡᱤᱴᱟᱞ ᱠᱞᱟᱥ ᱯᱟᱦᱴᱟ ᱠᱷᱚᱱᱟᱜ᱾ ᱛᱮᱦᱮᱧ ᱟᱨᱵᱚ ᱮᱛᱚᱦᱚᱵ ᱠᱮᱜᱼᱟ ᱵᱚᱱ ᱟ ᱛᱷᱚᱠ ᱨᱮᱭᱟᱜ ᱨᱟᱦᱟ ᱟᱲᱟᱝ ᱟ ᱠᱷᱚᱱᱟᱜ ᱵᱚᱱ ᱡᱚᱲᱟᱣᱟ᱾ ᱪᱮᱫ ᱪᱮᱫ ᱚᱞ ᱚᱰᱚᱠᱚᱜ ᱠᱟᱱᱟ, ᱫᱮᱞᱟ ᱵᱚᱱ ᱧᱮᱞᱟ᱾ ᱟᱠ, ᱟᱡ, ᱟᱢ, ᱟᱣ, ᱟᱪ, ᱟᱫ, ᱟᱬ, ᱟᱭ᱾ ᱟᱨ ᱚᱱᱠᱟᱜᱮ ᱵᱟᱱᱟᱢ, ᱡᱟᱞᱟᱢ, ᱢᱟᱨᱟᱜ, ᱞᱟᱢᱟᱜ, ᱵᱟᱵᱟ, ᱫᱟᱫᱟ, ᱫᱟᱠᱟ, ᱠᱟᱴᱟ᱾ ᱟᱨ ᱵᱚᱱ ᱧᱮᱞᱟ ᱚᱸᱰᱮ, ᱟᱢ ᱟᱨ ᱤᱧ ᱟᱞᱟᱝ ᱵᱟᱱᱟ ᱦᱚᱲ, ᱵᱟᱞᱟᱝ ᱫᱟᱬᱟᱱᱟ, ᱵᱟᱞᱟᱝ ᱫᱟᱯᱟᱞᱟ, ᱨᱚᱲ ᱞᱟᱝ ᱟᱸᱡᱚᱢᱟ, ᱦᱚᱨ ᱞᱟᱝ ᱛᱟᱲᱟᱢᱟ, ᱵᱟᱱᱟ ᱫᱟᱨᱟᱭ ᱠᱟᱱᱟ, ᱨᱟᱱᱚᱭ ᱨᱟᱨᱟᱜ ᱠᱟᱱᱟ, ᱵᱟᱦᱟ ᱵᱟᱦᱟᱜ ᱠᱟᱱᱟ, ᱥᱚ ᱢᱚᱦᱚᱠᱟᱣᱜ ᱠᱟᱱᱟ᱾ ᱚᱱᱠᱟᱜᱮ ᱟᱨᱦᱚᱸ ᱵᱚᱱ ᱧᱮᱞᱟ, ᱤᱧᱤᱧ ᱚᱞᱚᱜ ᱠᱟᱱᱟ, ᱟᱢᱮᱢ ᱚᱞᱚᱜ ᱠᱟᱱᱟ, ᱫᱟᱥᱢᱟᱛ ᱮ ᱚᱞᱚᱜ ᱠᱟᱱᱟ, ᱟᱵᱚ ᱡᱚᱛᱚ ᱦᱚᱲ ᱵᱚ ᱚᱞᱚᱜ ᱠᱟᱱᱟ, ᱚᱞ ᱠᱚᱵᱚ ᱯᱟᱲᱦᱟᱣ ᱮᱫᱟ, ᱨᱚᱲ ᱠᱚᱦᱚᱸ ᱵᱚ ᱮᱛᱚᱭᱮᱫᱟ᱾ ᱢᱟᱦᱟ ᱦᱟᱲᱟᱢ, ᱢᱟᱦᱟ ᱦᱟᱲᱟᱢ ᱚᱞᱚᱜ ᱵᱟᱭ ᱵᱟᱰᱟᱭᱟ, ᱨᱚᱲ ᱦᱚᱸ ᱵᱟᱭ ᱩᱭᱦᱟᱹᱨ ᱜᱚᱫᱟ, ᱨᱚᱲ ᱦᱚᱸ ᱵᱟᱭ ᱨᱚᱲ ᱜᱟᱱᱟ᱾ ᱚᱞᱚᱜ ᱵᱟᱝ ᱵᱟᱰᱟᱭ ᱦᱚᱲ ᱫᱚ ᱡᱟᱦᱟᱱᱟᱜ ᱦᱚᱸ ᱵᱟᱠᱚ ᱩᱭᱦᱟᱹᱨ ᱡᱚᱝᱟ᱾ ᱚᱱᱠᱟᱜᱮ ᱟᱨᱦᱚᱸ ᱧᱮᱞᱟ, ᱚᱞᱚᱜ ᱯᱚᱲᱦᱚᱱ ᱰᱟᱦᱟᱨ ᱠᱟᱱᱟ ᱦᱚᱲ ᱦᱚᱯᱚᱱᱟᱜ ᱢᱟᱨᱟᱝ ᱰᱟᱦᱟᱨ᱾ ᱚᱠᱚᱭ ᱚᱱᱟ ᱵᱟᱭ ᱯᱟᱸᱡᱟᱭᱟ, ᱚᱠᱟ ᱦᱚᱸ ᱵᱟᱭ ᱵᱟᱰᱟᱭ ᱡᱚᱝᱟ᱾